ᱚᱱᱚᱬᱦᱮ ᱟᱞᱮ ᱟᱛᱳ᱾ ᱚᱱᱚᱞᱤᱭᱟᱹ ᱢᱟᱱ ᱥᱟᱨᱚᱫᱟ ᱯᱨᱚᱥᱟᱫᱽ ᱠᱤᱥᱠᱩ᱾ ᱟᱞᱮ ᱟᱛᱳᱢ ᱥᱮᱱᱚᱜ ᱞᱟᱜᱟᱫ? ᱦᱟᱯᱮ ᱛᱚᱵᱮᱧ ᱞᱟᱹᱭᱟᱢ ᱞᱮᱜᱮ᱾ ᱚᱠᱟ ᱞᱮᱠᱟ ᱦᱮᱱᱟᱜ ᱞᱮᱭᱟ, ᱛᱩᱱᱩᱢ ᱧᱟᱢᱟᱢ ᱤᱱᱟᱹ ᱛᱮᱜᱮ᱾ ᱢᱚᱴᱚᱨ ᱠᱷᱚᱱᱟᱜ ᱟᱬᱜᱚ ᱠᱟᱛᱮ 13 ᱢᱟᱹᱭᱤᱞ ᱛᱟᱲᱟᱢ ᱞᱮᱨᱮ ᱟᱞᱮ ᱟᱛᱳᱢ ᱥᱮᱴᱮᱨ ᱠᱮᱭᱟ, ᱡᱟᱦᱟᱸ ᱧᱮᱞᱚᱜ ᱜᱤᱰᱤᱢᱚ ᱨᱮ᱾ ᱵᱟᱝ ᱥᱟᱦᱚᱵᱼᱟ ᱰᱟᱹᱝᱨᱤ ᱜᱟᱹᱰᱤ, ᱠᱩᱞᱦᱤ ᱰᱟᱦᱟᱨ ᱠᱩᱪᱤᱛ ᱜᱮᱭᱟ, ᱚᱱᱟ ᱦᱚᱸ ᱥᱮ ᱮᱠᱮᱱ ᱫᱷᱤᱨᱤ, ᱪᱩᱜᱩᱲ ᱚᱦᱚᱢ ᱛᱟᱲᱟᱢ ᱠᱮᱭᱟ᱾ ᱧᱩ ᱫᱟᱜ ᱞᱟᱹᱜᱤᱫ ᱠᱩᱧ ᱫᱚ ᱵᱟᱹᱱᱩᱜ, ᱰᱟᱹᱰᱤ ᱨᱮᱭᱟᱜ ᱫᱟᱜ ᱞᱮ ᱧᱩᱭᱟ᱾ ᱟᱫᱚᱢ ᱡᱚᱠᱷᱟᱱ ᱚᱱᱟ ᱦᱚᱸ ᱵᱟᱝ, ᱯᱩᱠᱷᱨᱤ ᱨᱮᱭᱟᱜ ᱫᱟᱜ ᱞᱮ ᱞᱩᱭᱟ᱾ ᱛᱟᱨᱟᱥᱤᱧ ᱠᱷᱚᱱ ᱟᱞᱮ ᱚᱸᱰᱮ ᱠᱩᱰᱟᱹᱢ ᱠᱚᱨᱮ ᱛᱳᱭᱳ ᱠᱚ ᱨᱟᱜᱽ, ᱩᱱ ᱠᱷᱚᱱ ᱜᱮ ᱠᱳᱢᱵᱽᱲᱳ ᱰᱟᱹᱠᱩ ᱯᱟᱸᱡᱟᱭᱟᱠᱚ ᱠᱷᱟᱹᱞᱤ ᱦᱚᱸᱛᱟ᱾ ᱦᱟᱹᱛᱤ ᱰᱟᱴᱟ ᱞᱮᱠᱟ ᱥᱮᱱᱮᱨ ᱚᱰᱚᱠ ᱟᱠᱟᱱ ᱚᱲᱟᱜ ᱨᱮᱭᱟᱜ, ᱟᱠᱟ ᱨᱮᱭᱟᱜ ᱨᱮᱜᱽᱲᱟ ᱴᱟᱢᱟᱠ ᱟᱠᱟ ᱨᱮᱜᱮ ᱦᱩᱛᱤ ᱪᱟᱭᱟ᱾ ᱡᱚᱸᱰᱨᱟ ᱠᱚᱫᱮ ᱡᱟᱱᱦᱮ ᱞᱮ ᱡᱚᱢ, ᱫᱟᱠᱟ ᱞᱮ ᱡᱚᱢ ᱴᱷᱮᱠᱮ ᱡᱚᱠᱮ᱾ ᱱᱚᱝᱠᱟᱱ ᱡᱚᱢ ᱵᱟᱝ ᱞᱮ ᱞᱟᱡᱟ, ᱦᱮᱱᱟᱜ ᱞᱮ ᱫᱚ ᱮᱸᱰᱮᱞ ᱨᱮᱜᱮ᱾ ᱟᱹᱥᱩᱞᱚᱜ ᱫᱚ ᱰᱩᱦᱩ ᱛᱟᱨᱮᱱ, ᱪᱟᱹᱰᱨᱤ ᱵᱚᱦᱚᱜ ᱯᱟᱹᱥᱱᱤ ᱠᱩᱰᱤ᱾ ᱥᱟᱹᱜᱟᱹᱭ ᱨᱮᱫᱚ ᱱᱟᱦᱟᱜ ᱥᱮᱫᱟᱭ ᱠᱤᱥᱟᱹᱬ ᱠᱚᱣᱟᱜ ᱚᱞᱚᱜ ᱰᱤᱰᱤ᱾ ᱥᱮᱫᱟᱭ ᱞᱮᱠᱟ ᱟᱞᱮ ᱥᱮᱡ ᱫᱚ ᱦᱮᱱᱟᱜ ᱜᱮᱭᱟ ᱨᱤᱰᱚᱡ ᱨᱚᱰᱚᱡ᱾ ᱩᱞᱤ ᱫᱟᱜ ᱞᱮ ᱩᱫ ᱮᱫ ᱠᱟᱱᱟ, ᱨᱮᱸᱜᱮᱡ ᱦᱚᱲ ᱫᱚ ᱠᱚᱰᱚᱡ ᱠᱚᱰᱚᱡ᱾ ᱨᱚ ᱥᱤᱠᱲᱤᱡ ᱟᱥᱮᱱᱟᱠᱚ, ᱟᱡᱟᱨ ᱨᱮᱭᱟᱜ ᱚᱠᱟ ᱤᱛᱟᱹ, ᱚᱱᱟ ᱛᱮᱜᱮ ᱜᱩᱡᱩᱜ ᱦᱚᱨᱛᱮ ᱞᱟᱦᱟᱜ ᱠᱟᱱ ᱞᱮ ᱢᱤᱢᱤᱫ ᱵᱤᱛᱟᱹ᱾ ᱚᱡᱷᱟ ᱠᱚᱣᱟᱜ ᱨᱮᱦᱮᱫ ᱨᱟᱱ ᱛᱮ ᱞᱟᱜᱟ ᱞᱮᱜᱟᱭᱟᱞᱮ ᱟᱡᱟᱨ᱾ ᱯᱟᱪᱮᱫ ᱠᱷᱟᱱᱮᱠ ᱜᱮᱞᱮ ᱵᱮᱥᱚᱜ, ᱵᱟᱝ ᱨᱮᱞᱮ ᱧᱮᱞ ᱡᱮᱞᱮᱧ ᱰᱟᱦᱟᱨ᱾ ᱚᱞᱚᱜ ᱢᱚᱞᱚᱜ ᱵᱟᱝᱞᱮ ᱵᱟᱰᱟᱭ, ᱮᱸᱜᱟ ᱠᱟᱹᱴᱩᱵ ᱜᱮᱞᱮ ᱞᱟᱦᱟᱭ᱾ ᱚᱱᱟ ᱛᱮᱜᱮ ᱦᱮᱱᱟᱜ ᱞᱮᱭᱟ ᱱᱟᱪᱟᱨ ᱠᱷᱚᱱᱟᱜ ᱱᱟᱪᱟᱨ ᱚᱦᱟᱭ᱾ ᱨᱮᱞ ᱜᱟᱹᱰᱤ ᱫᱚ ᱪᱮᱫ ᱠᱚ ᱢᱮᱛᱟᱜ, ᱟᱹᱰᱤ ᱦᱚᱲ ᱜᱮ ᱵᱟᱝᱞᱮ ᱵᱟᱰᱟᱭ᱾ ᱵᱟᱝ ᱫᱚ ᱥᱟᱰᱮ ᱴᱟᱢᱟᱠ ᱞᱮᱠᱟ, ᱵᱟᱝ ᱫᱚ ᱥᱟᱰᱮ ᱰᱷᱟᱲᱟᱭ ᱰᱷᱟᱲᱟᱭ᱾ ᱡᱟᱡᱩᱜ ᱚᱸᱰᱮ ᱦᱮᱱᱟᱜ ᱞᱮᱭᱟ ᱠᱩᱧ ᱰᱟᱹᱰᱤ ᱨᱮᱱ ᱨᱚᱴᱮ ᱞᱮᱠᱟ᱾ ᱥᱟᱱᱟᱢ ᱛᱮᱞᱮ ᱛᱚᱞ ᱟᱠᱟᱱᱟ, ᱱᱤᱛᱚᱜ ᱫᱚᱞᱮ ᱥᱮᱱᱚᱜ ᱚᱠᱟ? ᱛᱚᱦᱚᱫ ᱛᱟᱹᱠᱤᱡ ᱡᱟᱸᱜᱮ ᱫᱟᱨᱟᱢ, ᱦᱤᱨᱠᱟᱹ ᱟᱹᱲᱤᱥ ᱛᱟᱞᱟ ᱨᱮᱜᱮ ᱦᱮᱱᱟᱜ ᱞᱮᱭᱟ, ᱛᱟᱦᱮᱱᱟᱞᱮ ᱵᱷᱤᱸᱫᱟᱹᱲ ᱥᱟᱨᱮᱡ ᱠᱟᱛᱮ ᱡᱟᱜᱮ᱾ ᱮᱱᱦᱚᱸ ᱡᱩᱫᱤᱢ ᱥᱮᱱᱚᱜ ᱜᱮᱭᱟ, ᱯᱟᱴᱷᱮ ᱠᱮᱴᱮᱡᱚᱜ ᱢᱮ ᱫᱮᱞᱟᱝ᱾ ᱦᱚᱨ ᱨᱮᱫᱚ ᱦᱟᱸᱜ ᱪᱮᱫ ᱮᱢ ᱡᱚᱢᱟ, ᱜᱚᱜ ᱛᱟᱢ ᱦᱳ ᱦᱮᱸᱫᱮ ᱪᱮᱞᱟᱝ᱾